ᱟᱯᱮ ᱞᱮ ᱴᱷᱮᱱ ᱞᱮ ᱱᱮᱦᱚᱨ ᱡᱚᱦᱟᱨᱚᱜ ᱠᱟᱱᱟ, ᱱᱚᱣᱟ ᱠᱚ ᱡᱟᱛᱮ ᱟᱞᱚ ᱦᱤᱡᱩᱜ ᱢᱟ, ᱟᱨᱚ ᱫᱤᱥᱚᱢ ᱦᱚᱲ ᱡᱷᱚᱛᱚ ᱱᱟᱯᱟᱭ ᱠᱚ ᱛᱟᱦᱮᱱ ᱢᱟ, ᱚᱱᱟ ᱞᱮᱠᱟᱛᱮ ᱟᱯᱮ ᱴᱷᱮᱱ ᱞᱮ ᱜᱚᱰᱚᱜ ᱠᱟᱱᱟ, ᱜᱚᱰ ᱱᱮᱦᱚᱨᱚᱜ ᱠᱟᱱᱟ᱾ ᱢᱟ ᱟᱫᱚ ᱥᱤᱸᱫᱩᱨ᱾ ᱟᱨ ᱚᱱᱟ ᱵᱟᱠᱷᱨᱟ ᱛᱮᱜᱮ ᱦᱚᱸᱜᱼᱚᱭ ᱞᱮ ᱦᱚᱦᱚ ᱠᱟᱜ ᱯᱮᱭᱟ ᱜᱚᱴᱟ᱾ ᱡᱟᱦᱮᱨ ᱟᱭᱳ, ᱢᱟᱨᱟᱝ ᱵᱩᱨᱩ, ᱡᱮᱴᱷᱟᱹ, ᱢᱚᱬᱮ ᱛᱩᱨᱩᱭ ᱠᱚ ᱢᱟ ᱯᱟᱹᱦᱤᱞ ᱠᱷᱚᱱᱟᱜ ᱜᱮ ᱟᱯᱮ ᱫᱚ, ᱯᱟᱹᱦᱤᱞ ᱦᱟᱯᱲᱟᱢ ᱵᱤᱫᱟᱹᱞ ᱠᱷᱚᱱᱟᱜ ᱜᱮ ᱟᱹᱛᱩ ᱫᱤᱥᱚᱢ ᱱᱚᱝᱠᱟ ᱵᱟᱹᱲᱤᱡ ᱞᱮᱱᱠᱷᱟᱱ ᱦᱟᱯᱲᱟᱢ ᱠᱚ ᱵᱚᱞᱚ ᱠᱟᱛᱮ ᱡᱟᱦᱮᱨ ᱜᱟᱲ ᱨᱮ ᱟᱯᱮ ᱴᱷᱮᱱ ᱠᱚ ᱱᱚᱝᱠᱟ ᱠᱚ ᱦᱚᱦᱚ ᱟᱠᱟᱫ ᱠᱚᱣᱟ, ᱨᱚᱲ ᱟᱠᱟᱫ ᱠᱚ, ᱟᱨ ᱟᱯᱮ ᱦᱚᱸ ᱚᱱᱟ ᱵᱤᱨᱩᱫᱷ ᱯᱮ ᱛᱤᱸᱜᱩ ᱟᱠᱟᱱᱟ᱾ ᱱᱚᱣᱟ ᱫᱤᱥᱚᱢ ᱠᱷᱚᱱᱟᱜ ᱚᱱᱠᱟᱱᱟᱜ ᱵᱟᱹᱲᱤᱡ ᱟᱨ ᱠᱷᱟᱨᱟ ᱠᱷᱟᱨᱟ ᱨᱳᱜᱽ ᱟᱡᱟᱨ ᱯᱮ ᱥᱟᱦᱟ ᱜᱤᱰᱤ ᱫᱟᱲᱮ ᱠᱟᱣᱫᱟ᱾ ᱚᱱᱟ ᱯᱟᱹᱛᱭᱟᱹᱣ ᱠᱟᱛᱮ ᱜᱮ ᱛᱮᱦᱮᱧ ᱟᱞᱮ ᱟᱯᱮ ᱴᱷᱮᱱ ᱡᱟᱦᱮᱨ ᱞᱮ ᱵᱚᱞᱚ ᱟᱠᱟᱱᱟ, ᱟᱯᱮ ᱴᱷᱮᱱ ᱞᱮ ᱜᱚᱰᱚᱜ ᱠᱟᱱᱟ ᱟᱨ ᱫᱟᱲᱮ ᱦᱚᱸᱞᱮ ᱨᱚᱲ ᱫᱚᱦᱚ ᱟᱯᱮ ᱠᱟᱱᱟ᱾ ᱢᱟ ᱡᱮᱢᱚᱱ ᱱᱚᱣᱟ ᱫᱤᱥᱚᱢ ᱨᱮ ᱡᱟᱦᱟᱸ ᱟᱡᱟᱨ ᱛᱮ ᱢᱟᱹᱱᱢᱤ ᱠᱚ ᱜᱚᱡ ᱦᱤᱡᱩᱜ ᱠᱟᱱᱟ, ᱡᱮᱢᱚᱱ ᱟᱹᱫᱤᱵᱟᱹᱥᱤ ᱦᱚᱲ ᱠᱚᱫᱚ ᱵᱚᱱ ᱵᱟᱧᱪᱟᱜ ᱢᱟ᱾ ᱜᱟᱱᱚᱜᱼᱟ ᱛᱚ? ᱦᱳᱭ, ᱚᱱᱟ ᱞᱟᱹᱜᱤᱫ ᱜᱮ ᱱᱩᱱᱟᱹᱜ ᱢᱟᱹᱱᱢᱤ ᱜᱚᱨᱟᱢ ᱠᱚᱨᱮ ᱠᱷᱚᱱ ᱠᱚ ᱦᱮᱡ ᱟᱠᱟᱱ ᱛᱟᱵᱚᱱᱟ᱾ ᱦᱳᱭ᱾ ᱩᱱᱠᱩ ᱱᱟᱯᱟᱭ ᱠᱚ ᱛᱟᱦᱮᱱ ᱛᱟᱵᱚᱱ ᱢᱟ, ᱦᱚᱭ ᱦᱤᱸᱥᱤᱫ ᱠᱚ ᱚᱱᱟ ᱜᱚᱨᱟᱢ ᱠᱚᱨᱮ ᱫᱚ, ᱚᱱᱟ ᱩᱱᱠᱩ ᱦᱚᱲ ᱠᱚᱨᱮ ᱫᱚ ᱟᱵᱚᱱ ᱧᱟᱢ ᱢᱟ᱾ ᱟᱹᱫᱤᱵᱟᱹᱥᱤ ᱡᱟᱠᱟᱛ ᱜᱮ᱾ ᱟᱹᱫᱤᱵᱟᱹᱥᱤ ᱵᱷᱟᱨᱚᱛ ᱡᱟᱠᱟᱛ ᱟᱹᱫᱤᱵᱟᱹᱥᱤ᱾ ᱡᱟᱠᱟᱛ ᱨᱮᱱ ᱟᱹᱫᱤᱵᱟᱹᱥᱤ ᱡᱟᱠᱟᱛ ᱮᱴᱟᱜ ᱡᱟᱹᱛᱤ ᱞᱟᱹᱜᱤᱫ ᱟᱫᱚ ᱵᱟᱠᱚ ᱢᱮᱱᱮᱫᱼᱟ, ᱟᱹᱫᱤᱵᱟᱹᱥᱤ ᱦᱚᱲ ᱫᱚ ᱡᱚᱛᱚ ᱠᱚ ᱱᱟᱯᱟᱭᱚᱜᱼᱟ᱾ ᱦᱳᱭ, ᱦᱳᱭ᱾ ᱢᱟ, ᱥᱚᱡᱷᱮᱜ ᱢᱮ᱾ ᱢᱟ, ᱦᱟᱱᱛᱮ ᱨᱮᱰᱤᱜ ᱢᱮ᱾ ᱫᱩᱞ ᱫᱚᱦᱚ ᱠᱟᱜ ᱢᱮ ᱦᱟᱯᱮ, ᱱᱚᱝᱠᱟ ᱨᱚᱲ ᱧᱚᱜᱟ ᱵᱚᱱ, ᱦᱳᱭ᱾ ᱥᱟᱵ ᱫᱚᱦᱚ ᱠᱟᱜ ᱢᱮ, ᱥᱟᱵ ᱫᱚᱦᱚ ᱠᱟᱜ ᱢᱮ᱾ ᱵᱟᱠᱚ ᱟᱬᱜᱚ ᱦᱚᱫᱟ᱾ ᱯᱟᱥᱟᱱ ᱨᱮ ᱢᱟᱲᱟᱝ ᱮᱢᱟᱜᱼᱟ᱾ ᱦᱟᱯ ᱛᱩᱞ ᱞᱮᱢ, ᱛᱟᱨᱯᱚᱨ ᱯᱟᱥᱟᱱ ᱮᱢᱟ᱾ ᱡᱚᱦᱟᱨ᱾ ᱡᱚᱦᱟᱨ᱾ ᱡᱟᱦᱮᱨ ᱟᱭᱳ ᱟᱹᱵᱤᱱ ᱜᱮ ᱢᱟ ᱵᱷᱟᱨᱚᱛ ᱟᱭᱳ, ᱫᱷᱟᱹᱨᱛᱤ ᱟᱭᱳ, ᱥᱤᱨᱡᱚᱱᱤᱭᱟᱹ ᱟᱭᱳ ᱠᱟᱱᱟ ᱵᱤᱱ, ᱨᱟᱡᱽᱜᱤᱨᱤ ᱟᱭᱳ ᱠᱟᱱᱟ ᱵᱤᱱ᱾ ᱢᱟ ᱛᱮᱦᱮᱧ ᱟᱹᱛᱩ ᱡᱟᱠ ᱟᱹᱫᱤᱵᱟᱹᱥᱤ ᱦᱚᱲ ᱵᱚᱭᱦᱟ, ᱟᱹᱫᱤᱵᱟᱹᱥᱤ ᱡᱟᱦᱮᱨ ᱢᱟᱱᱟᱣ ᱦᱚᱲ ᱞᱮ ᱦᱮᱡ ᱟᱠᱟᱱᱟ ᱱᱚᱜᱼᱚᱭ ᱡᱟᱦᱮᱨ ᱜᱟᱲ ᱛᱮ᱾ ᱟᱹᱵᱤᱱ ᱥᱤᱸᱫᱩᱨ ᱥᱤᱸᱫᱩᱨ ᱞᱮ ᱟᱬᱜᱚ ᱟᱹᱵᱤᱱ ᱠᱟᱱᱟ᱾ ᱛᱮᱦᱮᱧ ᱥᱤᱸᱫᱩᱨ ᱥᱤᱸᱫᱩᱨ ᱟᱬᱜᱚ ᱨᱮᱱᱟᱜ ᱞᱟᱹᱠᱛᱤ ᱫᱚ ᱱᱚᱣᱟ ᱠᱟᱱᱟ, ᱫᱤᱥᱚᱢ ᱨᱮ ᱠᱳᱨᱳᱱᱟ ᱵᱷᱟᱭᱨᱟᱥ ᱛᱮ ᱟᱹᱰᱤ ᱟᱹᱰᱤ ᱦᱚᱲ ᱠᱚ ᱜᱩᱡᱩᱜ ᱠᱟᱱᱟ᱾ ᱱᱚᱣᱟ ᱥᱟᱨᱱᱟ ᱫᱷᱚᱨᱚᱢ ᱠᱳᱰ ᱵᱚᱱ ᱧᱟᱢ ᱢᱟ᱾ ᱡᱚᱛᱚ ᱵᱚᱸᱜᱟ ᱵᱩᱨᱩ ᱴᱷᱮᱱ ᱞᱮ ᱜᱚᱰᱚᱜ ᱠᱟᱱᱟ, ᱵᱤᱨ ᱵᱚᱸᱜᱟ, ᱵᱩᱨᱩ ᱵᱚᱸᱜᱟ ᱠᱚ, ᱥᱤᱢᱟᱹ ᱵᱚᱸᱜᱟ ᱠᱚ, ᱡᱟᱦᱟᱸ ᱢᱮᱱᱟᱜ ᱯᱮᱭᱟ ᱟᱯᱮ, ᱡᱚᱛᱚ ᱵᱚᱸᱜᱟ ᱵᱩᱨᱩ ᱞᱮ ᱜᱚᱰᱚᱜ ᱠᱟᱱᱟ᱾ ᱡᱚᱦᱟᱨ᱾ ᱟᱹᱵᱤᱱ ᱜᱮ ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ, ᱦᱟᱯᱲᱟᱢ ᱵᱚᱸᱜᱟ, ᱟᱨ ᱟᱨ ᱡᱟᱦᱮᱨ ᱜᱟᱲ ᱞᱮ ᱢᱟᱱᱟᱣᱮᱫ ᱠᱤᱱᱟ᱾ ᱢᱟ ᱮᱱᱠᱷᱟᱱ ᱛᱮᱦᱮᱧ ᱵᱷᱟᱨᱚᱛ ᱡᱟᱠᱟᱛ ᱟᱹᱫᱤᱵᱟᱹᱥᱤ ᱦᱚᱲ ᱠᱚ ᱵᱟᱧᱪᱟᱜ ᱞᱟᱹᱜᱤᱫ ᱛᱮ ᱛᱮᱦᱮᱧ ᱡᱟᱦᱮᱨ ᱜᱟᱲ, ᱟᱹᱛᱩ ᱟᱹᱛᱩ ᱡᱟᱦᱮᱨ ᱜᱟᱲ ᱢᱮᱱᱟᱜᱼᱟ᱾ ᱚᱱᱟ ᱡᱟᱦᱮᱨ ᱜᱟᱲ ᱨᱮ ᱟᱯᱮ ᱠᱚ ᱛᱷᱟᱯᱚᱱ ᱢᱮᱱᱟᱜ ᱯᱮᱭᱟ᱾ ᱟᱯᱮ ᱠᱚᱴᱷᱮᱱ ᱛᱮᱦᱮᱧ ᱞᱮ ᱠᱷᱚᱡᱚᱜ ᱠᱟᱱᱟ, ᱫᱤᱥᱚᱢ ᱨᱮ ᱡᱟᱦᱟᱸ ᱠᱳᱨᱳᱱᱟ ᱵᱷᱟᱭᱨᱟᱥ ᱛᱮ ᱦᱚᱲ ᱠᱚ ᱜᱩᱡᱩᱜ ᱠᱟᱱᱟ, ᱚᱱᱟ ᱠᱷᱚᱱᱟᱜ ᱵᱟᱧᱪᱟᱜ ᱞᱟᱹᱜᱤᱫ ᱛᱮ ᱟᱹᱫᱤᱵᱟᱹᱥᱤ ᱠᱷᱮᱨᱣᱟᱲ ᱥᱟᱨᱱᱟ ᱫᱷᱚᱨᱚᱢ ᱦᱚᱲ ᱠᱚ ᱵᱟᱧᱪᱟᱜ ᱢᱟ, ᱚᱱᱟ ᱞᱟᱹᱜᱤᱫ ᱛᱮ ᱢᱟᱨᱟᱝ ᱵᱩᱨᱩ ᱢᱟ ᱟᱹᱵᱤᱱ ᱴᱷᱮᱱ ᱫᱚ ᱟᱨᱟᱜ ᱵᱚᱫᱟ ᱞᱮ ᱵᱷᱟᱹᱨᱤ ᱠᱮᱫᱮᱭᱟ᱾ ᱡᱟᱦᱮᱨ ᱟᱭᱳ ᱥᱮ ᱠᱩᱞᱤ ᱯᱟᱹᱴᱤ ᱟᱹᱵᱤᱱ ᱴᱷᱮᱱ ᱫᱚ ᱟᱨᱟᱜ ᱵᱚᱫᱟ ᱞᱮ ᱵᱷᱟᱹᱨᱤ ᱠᱮᱫᱮ ᱢᱟ᱾ ᱥᱚᱨᱠᱟᱨ ᱥᱟᱹᱨᱤ ᱱᱚᱣᱟ ᱟᱹᱫᱤᱵᱟᱹᱥᱤ ᱵᱚᱭᱦᱟ ᱠᱚ, ᱱᱚᱣᱟ ᱡᱟᱦᱮᱨ ᱜᱟᱲ, ᱡᱟᱦᱮᱨ ᱢᱟᱱᱟᱣ ᱦᱚᱲ ᱠᱚ ᱵᱟᱧᱪᱟᱜ ᱢᱟ, ᱱᱩᱠᱩ ᱪᱮᱛᱟᱱ ᱨᱮ ᱟᱞᱚ ᱥᱮᱴᱮᱨᱚᱜ ᱢᱟ᱾ ᱡᱚᱦᱟᱨ ᱜᱚᱸᱥᱟᱭ, ᱢᱟ ᱟᱹᱵᱤᱱ ᱫᱚ ᱢᱚᱬᱮ ᱠᱚ, ᱢᱚᱬᱮ ᱛᱩᱨᱩᱭ ᱠᱚ, ᱢᱟ ᱟᱹᱵᱤᱱ ᱫᱚ ᱫᱷᱚᱨᱚᱢ ᱠᱟᱱᱟ ᱵᱤᱱ, ᱛᱤᱥ ᱨᱮᱦᱚᱸ ᱵᱟᱹᱲᱤᱡ ᱠᱟᱹᱢᱤ ᱨᱮ ᱵᱟᱹᱱᱩᱜ ᱟᱠᱟᱫ ᱵᱤᱱᱟ, ᱟᱹᱵᱤᱱᱟᱜ ᱠᱟᱹᱢᱤ ᱫᱚ ᱫᱚᱦᱚ ᱠᱟᱱᱟ᱾ ᱢᱟ ᱮᱱᱠᱷᱟᱱ ᱛᱮᱦᱮᱧ ᱱᱚᱣᱟ ᱵᱷᱟᱨᱚᱛ ᱡᱟᱠᱟᱛ ᱟᱹᱫᱤᱵᱟᱹᱥᱤ ᱥᱟᱨᱱᱟ ᱫᱷᱚᱨᱚᱢ ᱦᱚᱲ ᱡᱟᱦᱮᱨ ᱜᱟᱲ ᱢᱟᱱᱟᱣ ᱦᱚᱲ ᱠᱟᱱᱟᱞᱮ, ᱡᱟᱦᱮᱨ ᱜᱟᱲ ᱨᱮ ᱵᱚᱞᱚ ᱠᱟᱛᱮ ᱟᱯᱮ ᱵᱚᱸᱜᱟ ᱵᱩᱨᱩ ᱴᱷᱮᱱ ᱞᱮ ᱤᱭᱟᱹᱭᱮᱫᱼᱟ, ᱢᱟ ᱟᱹᱵᱤᱱ ᱴᱷᱮᱱ ᱯᱩᱸᱰ ᱵᱚᱫᱟ ᱠᱚ ᱤᱭᱟᱹ ᱛᱟᱦᱮᱸᱭᱮᱱᱟ᱾ ᱟᱨ ᱡᱮᱢᱚᱱ ᱱᱚᱣᱟ ᱫᱤᱥᱚᱢ ᱨᱮ ᱡᱟᱦᱟᱸ ᱠᱚ ᱜᱟᱱ ᱵᱚᱞᱚ ᱟᱠᱟᱱᱟ᱾ ᱱᱚᱣᱟ ᱨᱳᱜᱽ ᱟᱴᱠᱟᱣ ᱢᱟ, ᱴᱟᱨᱦᱟᱜ ᱢᱟ ᱢᱮᱱᱛᱮ ᱱᱚᱰᱮ ᱠᱷᱚᱱ ᱡᱤᱣᱤ ᱡᱟᱹᱛᱤ ᱰᱩᱵᱩᱜ ᱢᱟ, ᱚᱱᱟ ᱞᱟᱹᱜᱤᱫ ᱞᱮ ᱡᱚᱦᱟᱨᱚᱜ ᱠᱟᱱᱟ᱾ ᱱᱚᱣᱟ ᱵᱷᱟᱨᱚᱛ ᱫᱤᱥᱚᱢ ᱟᱹᱫᱤᱵᱟᱹᱥᱤ ᱥᱟᱨᱱᱟ ᱫᱷᱚᱨᱚᱢ ᱡᱟᱦᱮᱨ ᱵᱚᱸᱜᱟ ᱦᱚᱲ ᱠᱚ ᱱᱚᱣᱟ ᱨᱳᱜᱽ ᱟᱡᱟᱨ ᱟᱞᱚ ᱧᱟᱢ ᱠᱚᱣᱟ, ᱚᱱᱠᱟᱱᱟᱜ ᱟᱞᱚ ᱥᱮᱴᱮᱨᱚᱜ ᱢᱟ ᱢᱮᱱᱛᱮ ᱡᱚᱛᱚ ᱟᱯᱮ ᱴᱷᱮᱱ ᱞᱮ ᱡᱚᱦᱟᱨᱚᱜ ᱠᱟᱱᱟ᱾ ᱢᱟ ᱟᱹᱵᱤᱱ ᱴᱷᱮᱱ ᱦᱚᱸ ᱡᱟᱦᱮᱨ ᱟᱭᱳ ᱴᱷᱮᱱ ᱟᱹᱰᱤ ᱢᱟᱨᱟᱝ ᱡᱚᱛᱚ ᱟᱯᱮ ᱜᱮ ᱢᱮᱱᱠᱷᱟᱱ ᱚᱱᱟ ᱢᱮᱱ ᱠᱟᱛᱮ ᱱᱚᱜᱼᱚᱭ ᱛᱮᱦᱮᱧ ᱞᱮ ᱵᱟᱲᱟᱭ ᱦᱚᱸ, ᱢᱟᱥᱮ ᱜᱚᱸᱥᱟᱭ, ᱟᱛᱟᱝ ᱟᱠᱟᱫ ᱯᱮ᱾ ᱦᱳᱭ, ᱱᱚᱣᱟ ᱫᱤᱥᱚᱢ ᱨᱮ ᱱᱚᱣᱟ ᱨᱳᱜᱽ ᱟᱡᱟᱨ ᱥᱟᱦᱟᱜ ᱛᱚ? ᱟᱵᱚ ᱟᱹᱫᱤᱵᱟᱹᱥᱤ ᱵᱚᱭᱦᱟ ᱴᱷᱮᱱ ᱠᱷᱚᱱᱟᱜ ᱥᱟᱦᱟᱜ ᱢᱟ, ᱱᱚᱰᱮ ᱟᱞᱚ ᱡᱟᱜ ᱧᱟᱢ ᱠᱚᱢᱟ᱾ ᱡᱟᱦᱟᱸ ᱡᱟᱦᱮᱨ ᱜᱟᱲ ᱠᱚ ᱵᱚᱸᱜᱟᱜ ᱠᱟᱱ᱾ ᱦᱳᱭ᱾ ᱟᱞᱮ ᱩᱭᱦᱟᱹᱨ ᱠᱟᱛᱮ ᱛᱟᱦᱮᱱ ᱯᱮ᱾ ᱦᱳᱭ, ᱛᱟᱦᱮᱱ ᱟᱞᱮ, ᱦᱳᱭ᱾ ᱜᱤᱫᱟᱹᱨ ᱯᱤᱫᱟᱹᱨ ᱠᱷᱚᱱᱟᱜ ᱦᱟᱲᱟᱢ ᱟᱵᱚ ᱟᱹᱫᱤᱵᱟᱹᱥᱤ ᱥᱟᱨᱱᱟ ᱫᱷᱚᱨᱚᱢ ᱦᱚᱲ ᱛᱟᱞᱟᱨᱮ ᱟᱞᱚ ᱦᱩᱭᱩᱜ ᱢᱟ ᱱᱚᱣᱟ ᱫᱚ᱾ ᱟᱹᱰᱤ ᱟᱹᱰᱤ ᱜᱚᱨᱟᱢ ᱠᱷᱚᱱ ᱠᱚ ᱦᱮᱡ ᱟᱠᱟᱱᱟ ᱩᱱᱠᱩ᱾ ᱦᱳᱭ, ᱡᱚᱛᱚ ᱜᱚᱨᱟᱢ, ᱟᱵᱚᱨᱮᱱ ᱦᱚᱲ᱾ ᱦᱳᱭ᱾ ᱟᱠᱚ ᱚᱲᱟᱜ, ᱟᱠᱚ ᱫᱩᱣᱟᱹᱨ ᱨᱮᱠᱚ ᱜᱚᱰᱚᱜ ᱟᱠᱚ, ᱛᱚᱵᱮ ᱨᱮ ᱟᱯᱮ ᱠᱚ ᱩᱭᱦᱟᱹᱨ ᱠᱟᱛᱮ ᱜᱮ ᱢᱟ᱾ ᱦᱳᱭ, ᱟᱯᱮ ᱠᱚ ᱧᱩᱢ ᱯᱮᱭᱟ, ᱥᱤᱧ ᱧᱤᱫᱟᱹ ᱟᱹᱭᱩᱵ ᱠᱷᱟᱱ ᱜᱮ ᱟᱜᱚᱨᱵᱟᱹᱛᱤ ᱫᱷᱚᱨᱟᱣ ᱠᱟᱛᱮ ᱠᱚ ᱧᱩᱢ ᱯᱮᱭᱟ ᱠᱚ᱾ ᱥᱚᱵ ᱥᱚᱢᱚᱭ ᱟᱯᱮ ᱫᱚ ᱱᱟᱯᱟᱭ ᱱᱤᱨᱟᱹᱭ ᱠᱚ ᱛᱟᱦᱮᱸ ᱠᱚᱜ ᱢᱟ᱾ ᱴᱷᱤᱠ᱾ ᱢᱟ ᱱᱩᱠᱩ ᱟᱲᱟᱜ᱾ ᱢᱟ ᱟᱲᱟᱜ᱾ ᱟᱪᱪᱷᱟ᱾ ᱢᱟ ᱯᱮ ᱫᱷᱟᱣ ᱫᱟᱜ ᱠᱟᱹᱡ ᱟᱲᱟᱜ, ᱫᱟᱜ ᱠᱚ᱾ ᱟᱫᱚ ᱠᱟᱹᱡ ᱛᱟᱵᱮᱨ ᱦᱩᱭᱩᱜᱼᱟ᱾ ᱦᱳᱭ, ᱛᱟᱵᱮᱨᱚᱜ ᱵᱚᱱ ᱢᱟᱥᱮ, ᱱᱩᱠᱩ ᱫᱟᱜ ᱛᱤᱨᱯᱤᱭᱟ ᱠᱚ ᱠᱟᱹᱡ ᱠᱚ ᱟᱠᱟᱥ ᱯᱟᱛᱟᱞᱚᱜ ᱯᱮ᱾ ᱛᱟᱨᱯᱚᱨᱮ ᱵᱚᱱ ᱟᱠᱟᱥ ᱯᱟᱛᱟᱞᱚᱜ ᱯᱮ, ᱢᱟᱥᱮ ᱟᱫᱚᱢ ᱠᱚ᱾ ᱢᱟ ᱜᱚᱸᱥᱟᱭ, ᱱᱤᱛᱚᱜ ᱛᱟᱵᱚ ᱟᱠᱟᱥ ᱯᱟᱛᱟᱞᱚᱜ ᱛᱟᱵᱚᱱ ᱯᱮ᱾ ᱟᱫᱚ ᱦᱟᱸᱜ ᱵᱚᱱ, ᱦᱮᱸ᱾ ᱦᱳᱭ, ᱡᱟᱦᱟᱸᱭ ᱯᱮ ᱦᱮᱡ ᱟᱠᱟᱱ, ᱥᱟᱱᱛᱤ ᱛᱮ ᱪᱟᱞᱟᱜ ᱯᱮ ᱢᱟ᱾ ᱦᱳᱭ, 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 ᱦᱳᱭ᱾ ᱟᱫᱚ ᱯᱮ ᱛᱚᱞ ᱠᱚ᱾ ᱦᱳᱭ, ᱟᱵᱚᱨᱮᱱ ᱪᱮᱞᱟ ᱠᱚ ᱚᱱᱛᱮ ᱨᱚᱲ ᱟᱠᱚ ᱛᱟᱵᱚᱱ ᱯᱮ, ᱵᱚᱸᱜᱟ ᱵᱩᱨᱩ ᱠᱚ᱾